ᱡᱚᱦᱟᱨ, ᱥᱟᱹᱜᱩᱱ ᱥᱮᱛᱟᱜ ᱥᱟᱱᱟᱢ ᱠᱚᱜᱮ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱫᱚ ᱢᱤᱫᱴᱟᱝ ᱵᱟᱥᱛᱚᱵ ᱨᱤᱞᱮᱴᱮᱰ ᱢᱤᱫᱴᱟᱝ ᱠᱟᱹᱦᱱᱤᱧ ᱞᱟᱹᱭ ᱟᱸᱡᱚᱢ ᱟᱵᱚᱱᱟ᱾ ᱱᱚᱣᱟ ᱠᱟᱹᱦᱱᱤ ᱫᱚ ᱡᱤᱭᱚᱱ ᱨᱮᱭᱟᱜ ᱥᱟᱱᱟᱢ ᱢᱟᱹᱱᱢᱤ ᱠᱚ ᱴᱷᱮᱱ ᱜᱮ ᱮᱯᱞᱤᱠᱮᱵᱮᱞ ᱢᱮᱱᱟᱜᱼᱟ ᱟᱨ ᱥᱟᱱᱟᱢ ᱢᱟᱹᱱᱢᱤ ᱠᱚᱜᱮ ᱱᱚᱝᱠᱟᱱ ᱥᱚᱢᱚᱥᱥᱟ ᱨᱮᱫᱚ ᱵᱚᱱ ᱥᱚᱢᱢᱩᱠᱷᱤᱱᱚᱜᱼᱟ᱾ ᱛᱚ, ᱛᱮᱦᱮᱧ ᱢᱤᱫᱴᱟᱝ ᱥᱟᱡᱮᱥᱚᱱ ᱤᱧ ᱮᱢᱟ ᱵᱚᱱᱟ, ᱡᱟᱦᱟᱸ ᱥᱟᱡᱮᱥᱚᱱ ᱛᱟᱞᱟᱛᱮ ᱟᱵᱚᱣᱟᱜ ᱡᱤᱭᱚᱱ ᱟᱨᱦᱚᱸ ᱥᱚᱦᱚᱡ ᱠᱷᱚᱱ ᱥᱚᱦᱚᱡ ᱥᱮᱫ ᱥᱟᱶᱛᱮ ᱢᱟᱲᱟᱝ ᱥᱮᱫ ᱞᱟᱦᱟ ᱤᱫᱤᱜᱼᱟ᱾ ᱛᱚ, ᱠᱟᱹᱦᱱᱤ ᱮᱛᱚᱦᱚᱵ ᱢᱟᱲᱟᱝ ᱡᱟᱦᱟᱸ ᱟᱞᱮ ᱵᱟᱨ ᱵᱟᱨ ᱞᱮ ᱞᱟᱹᱭᱟ ᱜᱟᱛᱮ ᱠᱚ, ᱱᱚᱣᱟ ᱪᱮᱱᱮᱞ ᱡᱟᱦᱟᱸᱭ ᱯᱨᱚᱛᱷᱚᱢ ᱵᱚᱱ ᱧᱮᱞᱮᱜᱼᱟ, ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱱᱚᱣᱟ ᱪᱮᱱᱮᱞ ᱨᱮᱫᱚ ᱯᱨᱚᱛᱮᱠ ᱥᱮᱛᱟᱜ ᱢᱤᱫᱴᱟᱝ ᱢᱳᱴᱤᱵᱷᱮᱥᱚᱱ ᱠᱟᱹᱦᱱᱤ ᱥᱟᱶᱛᱮ ᱢᱟᱹᱱᱢᱤ ᱨᱤᱞᱮᱴᱮᱰ ᱯᱷᱮᱠᱴ, ᱫᱩᱱᱤᱭᱟᱹ ᱫᱷᱟᱹᱨᱛᱤ ᱨᱤᱞᱮᱴᱮᱰ ᱯᱷᱮᱠᱴ, ᱠᱤᱪᱷᱩ ᱦᱤᱭᱩᱢᱮᱱ ᱠᱳᱣᱟᱞᱤᱴᱤ ᱱᱤᱭᱮ ᱦᱤᱡᱩᱜᱼᱟ᱾ ᱡᱟᱦᱟᱸᱭ ᱠᱚ ᱱᱚᱣᱟ ᱪᱮᱱᱮᱞ ᱵᱚᱱ ᱧᱮᱞᱮᱜᱼᱟ, ᱱᱚᱣᱟ ᱪᱮᱱᱮᱞ ᱟᱯᱮ ᱥᱟᱵᱥᱠᱨᱟᱭᱤᱵ ᱞᱮᱠᱷᱟᱡ ᱯᱮ 1%, 2% ᱦᱚᱞᱮᱣ ᱢᱚᱱᱮ ᱫᱟᱲᱮ ᱧᱟᱢᱚᱜᱼᱟ, ᱡᱟᱦᱟᱸ ᱫᱟᱲᱮᱛᱮ ᱟᱵᱚ ᱡᱤᱭᱚᱱ ᱨᱮᱭᱟᱜ ᱛᱟᱲᱟᱢ ᱰᱟᱦᱟᱨ ᱥᱚᱦᱚᱡ ᱠᱷᱚᱡ ᱥᱚᱦᱚᱡ ᱥᱮᱫ ᱪᱟᱞᱟᱜᱼᱟ᱾ ᱟᱨ ᱡᱟᱦᱟᱸᱭ ᱠᱚᱯᱮ ᱥᱟᱵᱥᱠᱨᱟᱭᱤᱵ ᱠᱟᱜᱼᱟ ᱱᱚᱣᱟ ᱪᱮᱱᱮᱞ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱛᱚ ᱪᱚᱞᱚ ᱛᱟᱦᱚᱞᱮ ᱴᱚᱯᱤᱠ ᱨᱮᱵᱚᱱ ᱦᱮᱡ ᱞᱮᱱ ᱜᱮ᱾ ᱜᱟᱛᱮ ᱠᱚ, ᱟᱵᱚ ᱥᱟᱱᱟᱢ ᱜᱮᱵᱚᱱ ᱧᱮᱞ ᱟᱠᱟᱫ ᱠᱚᱣᱟ ᱱᱚᱣᱟ ᱫᱷᱟᱹᱨᱛᱤ ᱯᱩᱨᱤ ᱨᱮ, ᱟᱵᱚ ᱱᱤᱡᱮᱨᱤᱱ ᱦᱚᱲ ᱵᱚᱞ, ᱜᱟᱛᱮ ᱵᱚᱞ, ᱵᱚᱱᱫᱷᱩ ᱵᱚᱞ, ᱵᱤᱵᱷᱤᱱᱱᱚ ᱵᱷᱟᱵᱮ ᱟᱵᱚ ᱠᱚ ᱵᱟᱫᱷᱟ ᱠᱚ ᱮᱢᱟ ᱵᱚᱱᱟ᱾ ᱱᱚᱣᱟ ᱫᱚ ᱜᱟᱛᱮ ᱠᱚ ᱯᱩᱨᱟᱹ ᱯᱷᱮᱠᱴ ᱠᱟᱱᱟ᱾ ᱟᱵᱚ ᱠᱟᱪᱷᱮᱨ ᱦᱚᱲ ᱜᱮ ᱠᱤᱱᱛᱩ ᱡᱟᱹᱥᱛᱤ ᱵᱟᱫᱷᱟ ᱠᱚ ᱮᱢᱟ ᱵᱚᱱᱟ᱾ ᱱᱚᱣᱟ ᱵᱟᱫᱷᱟ ᱠᱷᱚᱡ ᱟᱵᱚ ᱪᱤᱠᱟᱹ ᱛᱮᱵᱚᱱ ᱩᱰᱩᱠᱚᱜᱼᱟ ᱥᱮ ᱟᱵᱚ ᱪᱮᱫ ᱠᱚᱨᱟᱣ ᱛᱟᱵᱚᱱ, ᱚᱱᱠᱟᱱᱟᱜ ᱜᱮ ᱢᱤᱫᱴᱟᱝ ᱦᱩᱰᱤᱧ ᱢᱟᱪᱷᱟ ᱠᱟᱹᱦᱱᱤ᱾ ᱪᱚᱞᱚ ᱛᱟᱦᱚᱞᱮ ᱠᱟᱹᱦᱱᱤ ᱵᱚᱱ ᱥᱴᱟᱨᱴ ᱞᱮᱜᱮ᱾ ᱠᱟᱹᱦᱱᱤ ᱫᱚ ᱦᱩᱭᱩᱜ ᱠᱟᱱᱟ ᱠᱷᱩᱵ ᱤᱱᱴᱟᱨᱮᱥᱴᱤᱝ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱢᱩᱪᱟᱹᱫ ᱫᱷᱟᱹᱨᱤᱡ ᱡᱩᱫᱤ ᱵᱟᱵᱚᱱ ᱧᱮᱞᱟ, ᱛᱟᱦᱚᱞᱮ ᱟᱵᱚᱣᱟᱜ ᱤᱱᱟᱨ ᱢᱤᱱᱤᱝ ᱥᱮ ᱵᱷᱤᱛᱤᱨ ᱨᱮᱭᱟᱜ ᱠᱟᱛᱷᱟ ᱟᱵᱚ ᱵᱟᱵᱚᱱ ᱵᱩᱡᱷᱟᱹᱣ ᱫᱟᱲᱮᱭᱟᱜᱼᱟ᱾ ᱪᱚᱞᱚ ᱛᱟᱦᱚᱞᱮ ᱠᱟᱹᱦᱱᱤ ᱵᱚᱱ ᱮᱦᱚᱵ ᱞᱮᱜᱮ᱾ ᱜᱟᱛᱮ ᱠᱚ, ᱠᱟᱹᱦᱱᱤ ᱫᱚ ᱦᱩᱭᱩᱜ ᱠᱟᱱᱟ ᱢᱤᱫᱴᱟᱝ ᱜᱤᱫᱤ ᱟᱨ ᱢᱤᱫᱴᱟᱝ ᱠᱟᱹᱦᱩᱣᱟᱜ᱾ ᱟᱵᱚ ᱥᱟᱱᱟᱢ ᱦᱚᱲ ᱜᱮᱵᱚᱱ ᱵᱟᱲᱟᱭᱟ, ᱜᱤᱫᱤ ᱫᱚ ᱢᱤᱫᱴᱟᱝ ᱪᱮᱬᱮ ᱯᱨᱚᱡᱟᱛᱤ ᱢᱚᱫᱽᱫᱷᱮ ᱨᱮ ᱢᱤᱫᱴᱟᱝ ᱠᱷᱩᱵ ᱮᱜᱨᱮᱥᱤᱵᱷ ᱪᱮᱬᱮ ᱠᱟᱱᱟ ᱠᱚ, ᱡᱟᱦᱟᱸᱭ ᱪᱮᱬᱮ ᱫᱚ ᱮᱴᱟᱜ ᱪᱮᱬᱮ ᱡᱚᱢ ᱠᱟᱛᱮᱫ ᱠᱚ ᱵᱟᱧᱪᱟᱜᱼᱟ᱾ ᱛᱚ ᱜᱤᱫᱤᱭᱟᱜ ᱠᱟᱣᱩᱱᱴᱟᱨ ᱞᱟᱹᱜᱤᱫ ᱟᱨ ᱢᱤᱫᱴᱟᱝ ᱪᱮᱬᱮ ᱠᱤᱱᱛᱩ ᱢᱮᱱᱟᱭᱟ, ᱩᱱᱤ ᱫᱚ ᱦᱩᱭᱩᱜ ᱠᱟᱱᱟ ᱠᱟᱹᱦᱩ᱾ ᱟᱵᱚ ᱟᱹᱰᱤᱜᱟᱱ ᱦᱚᱲ ᱜᱮᱵᱚᱱ ᱵᱟᱲᱟᱭᱟ ᱡᱮ ᱜᱤᱫᱤ ᱥᱟᱞᱟᱜ ᱫᱚ ᱡᱟᱦᱟᱸᱭ ᱪᱮᱬᱮ ᱜᱮ ᱵᱟᱠᱚ ᱯᱟᱸᱜᱟᱭᱟ, ᱢᱟᱱᱮ ᱵᱟᱠᱚ ᱞᱟᱜᱟᱜᱼᱟ᱾ ᱢᱮᱱᱠᱷᱟᱱ ᱠᱟᱹᱦᱩ ᱢᱤᱫᱴᱟᱝ ᱮᱢᱚᱱ ᱢᱤᱫᱴᱟᱝ ᱪᱮᱬᱮ ᱠᱟᱱᱟᱭ ᱡᱟᱦᱟᱸᱭ ᱜᱤᱫᱤ ᱥᱟᱞᱟᱜ ᱮᱠᱫᱚᱢ ᱴᱚᱠᱠᱚᱨ ᱠᱟᱛᱮᱫ ᱪᱟᱞᱟᱜᱼᱟᱭ᱾ ᱟᱹᱰᱤᱜᱟᱱ ᱦᱚᱲ ᱦᱚᱭᱛᱳ ᱯᱮ ᱱᱳᱴᱤᱥ ᱟᱠᱟᱫᱼᱟ ᱥᱮᱯᱮ ᱵᱟᱲᱟᱭᱟ ᱥᱮ ᱵᱟᱝᱟ, ᱛᱚᱵᱮ ᱢᱤᱫ ᱥᱚᱢᱚᱭ ᱜᱤᱫᱤᱭᱟᱜ ᱪᱮᱛᱟᱱ ᱨᱮ ᱠᱟᱹᱦᱩ ᱫᱮᱡ ᱠᱟᱛᱮ, ᱢᱟᱱᱮ, ᱩᱱᱤᱭᱟᱜ ᱵᱚᱦᱚᱜ ᱨᱮ ᱴᱷᱚᱠᱨᱟᱣᱟᱭ᱾ ᱱᱚᱣᱟ ᱫᱚ ᱟᱹᱰᱤ ᱜᱟᱱ ᱰᱤᱥᱠᱚᱵᱷᱟᱨᱤ ᱪᱮᱱᱮᱞ ᱠᱚᱨᱮ ᱦᱚᱸ ᱧᱮᱞ ᱦᱩᱭ ᱠᱟᱱᱟ᱾ ᱱᱚᱝᱠᱟᱱᱟᱜ ᱫᱨᱤᱥᱥᱚ ᱫᱚ ᱠᱷᱩᱵ ᱠᱚᱢ, ᱨᱮᱭᱟᱨ ᱱᱚᱝᱠᱟᱱᱟᱜ ᱫᱨᱤᱥᱥᱚ ᱫᱚ ᱧᱟᱢᱚᱜᱼᱟ᱾ ᱛᱚᱵᱮ ᱜᱤᱫᱤ ᱪᱮᱫ ᱮ ᱪᱤᱠᱟᱹᱭᱟ ᱜᱟᱛᱮ ᱠᱚ, ᱵᱟᱲᱟᱭᱟᱯᱮ? ᱜᱤᱫᱤ ᱫᱚ ᱠᱤᱱᱛᱩ ᱩᱱᱤ ᱠᱟᱹᱦᱩᱣᱟᱜ ᱚᱱᱟ ᱴᱷᱚᱠᱨᱟᱣ ᱯᱟᱹᱪᱷᱞᱟᱹ ᱨᱮ ᱩᱱᱤ ᱫᱚ ᱟᱡᱟᱜ ᱥᱚᱢᱚᱭ ᱵᱟᱭ ᱱᱚᱥᱴᱚᱭᱟ᱾ ᱡᱚᱠᱷᱚᱱ ᱜᱮ ᱠᱟᱹᱦᱩ ᱟᱡᱟᱜ ᱪᱮᱛᱟᱱ ᱨᱮ ᱫᱮᱡᱚᱜ ᱟᱭ ᱥᱮ, ᱛᱚᱠᱷᱚᱱ ᱫᱚ ᱩᱱᱤ ᱫᱚ ᱠᱷᱩᱵ ᱥᱯᱤᱰ ᱛᱮ ᱮᱠᱫᱚᱢ ᱟᱹᱰᱤ ᱪᱮᱛᱟᱱ ᱮ ᱩᱰᱟᱹᱣ ᱨᱟᱠᱟᱵᱼᱟ, ᱡᱟᱦᱟᱸ ᱨᱮ ᱚᱠᱥᱤᱡᱮᱱ ᱨᱮᱭᱟᱜ ᱢᱟᱛᱨᱟ ᱠᱚᱢ ᱛᱟᱦᱮᱱᱟ᱾ ᱛᱚ ᱚᱸᱰᱮ ᱩᱰᱟᱹᱣ ᱨᱟᱠᱟᱵ ᱞᱮᱱ ᱠᱷᱟᱡ ᱜᱮ ᱠᱟᱹᱦᱩ ᱡᱚᱠᱷᱚᱱ ᱚᱠᱥᱤᱡᱮᱱ ᱵᱟᱭ ᱧᱟᱢᱟ, ᱩᱱᱤ ᱫᱚ ᱚᱸᱰᱮ ᱠᱷᱚᱡ ᱮ ᱩᱰᱩᱠᱚᱜᱼᱟ᱾ ᱛᱚ ᱱᱚᱜᱼᱚ ᱱᱚᱝᱠᱟ ᱜᱮ ᱟᱵᱚᱣᱟᱜ ᱡᱤᱵᱚᱱ ᱨᱮᱦᱚᱸ ᱟᱹᱰᱤ ᱨᱚᱠᱚᱢ ᱠᱟᱹᱦᱩ ᱞᱮᱠᱟᱱ ᱢᱟᱹᱱᱢᱤ ᱢᱮᱱᱟᱜ ᱠᱚᱣᱟ, ᱡᱟᱦᱟᱸᱭ ᱟᱵᱚᱣᱟᱜ ᱛᱟᱲᱟᱢ ᱰᱟᱦᱟᱨ ᱨᱮ ᱟᱵᱚ ᱠᱚ ᱴᱷᱚᱠᱨᱟᱣ ᱠᱟᱛᱮᱫ, ᱢᱟᱱᱮ, ᱞᱟᱛᱟᱨ ᱟᱬᱜᱚ ᱨᱮᱭᱟᱜ ᱠᱚ ᱪᱮᱥᱴᱟᱭᱟ᱾ ᱜᱟᱛᱮ ᱠᱚ, ᱩᱱᱠᱩ ᱞᱟᱹᱜᱤᱫ ᱫᱚ ᱥᱚᱢᱚᱭ ᱫᱚ ᱟᱞᱚᱯᱮ ᱚᱯᱚᱪᱚᱭᱟ᱾ ᱮᱠᱪᱩᱭᱮᱞᱤ, ᱟᱢᱟᱜ ᱠᱟᱹᱢᱤ ᱨᱮᱭᱟᱜ ᱜᱚᱛᱤ, ᱟᱢ ᱡᱟᱦᱟᱱᱟᱜ ᱠᱟᱹᱢᱤ ᱥᱟᱱᱟᱭᱮᱫ ᱢᱮ, ᱚᱱᱟ ᱨᱮᱭᱟᱜ ᱜᱚᱛᱤ ᱟᱢ ᱵᱟᱲᱦᱟᱣ ᱢᱮ᱾ ᱵᱟᱲᱦᱟᱣ ᱞᱮᱠᱷᱟᱡ ᱮᱢ, ᱚᱴᱳᱢᱮᱴᱤᱠ ᱩᱱᱤ ᱫᱚ ᱩᱱᱤ ᱠᱟᱹᱦᱩ ᱞᱮᱠᱟᱜᱮ ᱪᱮᱛᱟᱱ ᱥᱮᱫ ᱮ, ᱢᱟᱱᱮ, ᱩᱱᱤ ᱫᱚᱭ ᱧᱩᱨᱩᱜᱼᱟ᱾ ᱟᱨ ᱩᱱᱠᱩᱣᱟᱜ, ᱢᱟᱱᱮ, ᱵᱟᱫᱷᱟ ᱨᱮ ᱟᱞᱚᱵᱚᱱ ᱵᱟᱫᱷᱟᱜ ᱢᱟ᱾ ᱟᱵᱚᱣᱟᱜ ᱛᱟᱲᱟᱢ ᱰᱟᱦᱟᱨ ᱡᱟᱛᱮ ᱢᱟᱲᱟᱝ ᱥᱮᱫ ᱵᱚᱱ ᱞᱟᱦᱟ ᱤᱫᱤ ᱢᱟ, ᱟᱵᱚᱣᱟᱜ ᱠᱟᱹᱢᱤ ᱢᱚᱫᱽᱫᱷᱮ ᱨᱮᱵᱚᱱ ᱛᱟᱦᱮᱱ ᱢᱟ᱾ ᱱᱚᱣᱟ ᱥᱚᱢᱟᱡᱽ ᱨᱮᱫᱚ ᱡᱷᱚᱛᱚ ᱨᱚᱠᱚᱢ ᱦᱚᱲ ᱜᱮ ᱢᱮᱱᱟᱜ ᱠᱚᱣᱟ ᱜᱟᱛᱮ ᱠᱚ, ᱱᱮᱜᱮᱴᱤᱵᱷ, ᱯᱚᱡᱮᱴᱤᱵᱷ, ᱥᱟᱶᱛᱮ ᱟᱭᱢᱟ ᱨᱚᱠᱚᱢ, ᱟᱭᱢᱟ ᱨᱚᱠᱚᱢ᱾ ᱱᱚᱣᱟ ᱫᱷᱟᱹᱨᱛᱤ ᱯᱩᱨᱤ ᱨᱮ ᱡᱟ ᱢᱟᱹᱱᱢᱤ ᱢᱮᱱᱟᱜ ᱵᱚᱱᱟ, ᱡᱷᱚᱛᱚ ᱠᱤᱱᱛᱩ ᱤᱭᱩᱱᱤᱠ, ᱡᱷᱚᱛᱚ ᱟᱞᱟᱫᱟ, ᱚᱠᱚᱭ ᱦᱚᱸ ᱚᱠᱚᱭ ᱥᱟᱞᱟᱜ ᱛᱩᱞᱚᱱᱟ ᱵᱟᱝ ᱜᱟᱱᱚᱜᱼᱟ᱾ ᱚᱱᱠᱟᱜᱮ ᱟᱞᱚᱵᱚᱱ ᱢᱚᱱᱮ ᱢᱟ ᱥᱚᱵ ᱥᱚᱢᱚᱭ ᱟᱵᱚ ᱥᱟᱞᱟᱜ ᱵᱷᱟᱹᱜᱤ ᱦᱩᱭᱩᱜᱼᱟ᱾ ᱟᱵᱚ ᱥᱟᱞᱟᱜ ᱠᱷᱟᱨᱟᱯ ᱦᱚᱸ ᱦᱩᱭᱩᱜᱼᱟ, ᱵᱷᱟᱹᱜᱤ, ᱠᱷᱟᱨᱟᱯ ᱟᱨ ᱵᱷᱟᱹᱜᱤ ᱛᱟᱞᱟ ᱛᱮᱜᱮ ᱠᱤᱱᱛᱩ ᱡᱤᱭᱚᱱ ᱫᱚ ᱢᱟᱲᱟᱝ ᱥᱮᱫ ᱪᱟᱞᱟᱜᱼᱟ᱾ ᱛᱚ ᱱᱚᱣᱟ ᱦᱩᱰᱤᱧ ᱢᱟᱪᱷᱟ ᱠᱟᱹᱦᱱᱤ ᱡᱤᱵᱚᱱ ᱨᱮ ᱟᱭᱢᱟ ᱥᱤᱠᱷᱱᱟᱹᱛ ᱮ ᱮᱢ ᱫᱟᱲᱮᱭᱟᱵᱚᱱᱟ᱾ ᱡᱟᱦᱟᱸᱭ ᱜᱮ ᱡᱩᱫᱤ ᱟᱵᱚᱣᱟᱜ ᱡᱤᱵᱚᱱ ᱨᱮ ᱵᱟᱝᱠᱷᱟᱱ ᱟᱵᱚᱣᱟᱜ ᱛᱟᱲᱟᱢ ᱰᱟᱦᱟᱨ ᱨᱮ ᱵᱟᱫᱷᱟ ᱠᱚ ᱮᱢᱮᱜᱼᱟ, ᱩᱱᱠᱩ ᱞᱟᱹᱜᱤᱫ ᱥᱚᱢᱚᱭ ᱵᱟᱝ ᱱᱚᱥᱴᱚ ᱠᱟᱛᱮᱫ ᱟᱵᱚ ᱡᱟᱦᱟᱸ ᱞᱚᱠᱠᱷᱚ ᱩᱫᱽᱫᱮᱥᱥᱚ ᱢᱮᱱᱟᱜ ᱛᱟᱵᱚᱱᱟ, ᱚᱱᱟ ᱪᱮᱛᱟᱱ ᱨᱮ ᱟᱵᱚᱣᱟᱜ ᱠᱚᱢᱤᱴᱢᱮᱱᱴ ᱥᱮ ᱟᱵᱚᱣᱟᱜ ᱠᱟᱹᱢᱤ ᱨᱮᱭᱟᱜ ᱜᱚᱛᱤ ᱟᱨᱦᱚᱸ ᱵᱚᱱ ᱵᱟᱲᱦᱟᱣ ᱢᱟ᱾ ᱩᱱᱤ ᱫᱚ ᱠᱤᱪᱷᱩ ᱫᱤᱱ ᱟᱢᱟᱜ ᱯᱟᱹᱪᱷᱞᱟᱹ ᱨᱮ ᱛᱟᱦᱮᱸ ᱛᱟᱭᱚᱢ ᱩᱱᱤ ᱚᱴᱳᱢᱮᱴᱤᱠᱞᱤ ᱟᱡ ᱮ ᱥᱟᱦᱟᱜᱼᱟ᱾ ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱦᱩᱰᱤᱧ ᱢᱟᱪᱷᱟ ᱵᱷᱤᱰᱤᱭᱳ, ᱵᱩᱡᱷᱟᱹᱣ ᱞᱮᱫᱼᱟ ᱯᱮ ᱥᱮ ᱵᱟᱝᱟ? ᱛᱚᱵᱮ ᱵᱩᱡᱷᱟᱹᱣ ᱨᱮᱭᱟᱜ ᱪᱮᱥᱴᱟᱭ ᱛᱟᱵᱚᱱ ᱯᱮ ᱤᱱᱟᱨ ᱢᱤᱱᱤᱝ᱾ ᱟᱞᱮᱭᱟᱜ ᱢᱤᱫᱴᱟᱝ ᱜᱮ ᱩᱫᱽᱫᱮᱥᱥᱚ, ᱟᱵᱚᱨᱮᱱ ᱡᱟᱦᱟᱸᱭ ᱯᱟᱹᱴᱷᱩᱣᱟᱹ ᱜᱤᱫᱽᱨᱟᱹ, ᱱᱩᱠᱩ ᱟᱠᱚᱣᱟᱜ ᱡᱤᱭᱚᱱ ᱴᱟᱜ ᱡᱟᱛᱮ ᱥᱚᱦᱚᱡ ᱠᱷᱚᱡ ᱥᱚᱦᱚᱡ ᱥᱮᱫ ᱠᱚ ᱢᱟᱲᱟᱝ ᱥᱮᱫ ᱠᱚ ᱤᱫᱤ ᱢᱟ, ᱥᱟᱶᱛᱮ ᱡᱟᱦᱟᱸᱭ ᱱᱮᱜᱮᱴᱤᱵᱷᱤᱴᱤ ᱦᱚᱲ ᱟᱠᱚᱣᱟᱜ ᱡᱮ ᱦᱤᱭᱩᱢᱮᱱ ᱠᱳᱣᱟᱞᱤᱴᱤ ᱫᱚ ᱢᱤᱫᱴᱟᱝ ᱵᱚᱸᱜᱟ ᱵᱩᱨᱩᱣᱟᱜ ᱡᱤᱵᱚᱱ ᱠᱟᱱᱟ, ᱚᱱᱟ ᱵᱟᱠᱚ ᱩᱯᱚᱞᱚᱵᱽᱫᱷᱤ ᱫᱟᱲᱮᱭᱟᱜᱼᱟ᱾ ᱛᱚ ᱚᱱᱟ ᱜᱮ ᱢᱤᱫᱴᱟᱝ ᱩᱫᱽᱫᱮᱥᱥᱚ ᱠᱟᱱ ᱛᱟᱞᱮᱭᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱡᱟᱛᱮ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱱᱚᱣᱟ ᱜᱮ ᱡᱚᱦᱟᱨ ᱢᱟᱨᱟᱝ ᱵᱩᱨᱩ ᱱᱩᱠᱩ ᱴᱷᱮᱡ ᱟᱨᱫᱟᱥ, ᱟᱨ ᱥᱟᱶᱛᱮ ᱟᱵᱚ ᱦᱚᱸ ᱡᱟᱛᱮ ᱠᱟᱹᱴᱤᱡ ᱠᱷᱩᱥᱤ ᱵᱚᱱ ᱯᱟᱥᱱᱟᱣ ᱢᱟ, ᱚᱱᱟᱜᱮ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱢᱤᱫᱴᱟᱝ ᱥᱟᱸᱫᱮᱥ ᱮ ᱮᱢᱟᱵᱚᱱ ᱠᱟᱱᱟ᱾ ᱟᱨ ᱪᱟᱞᱟᱣ ᱪᱟᱞᱟᱣ ᱛᱮ ᱡᱟᱦᱟᱸ ᱢᱤᱫᱴᱟᱝ ᱠᱟᱛᱷᱟ ᱞᱟᱹᱭ ᱦᱩᱭᱩᱜᱼᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱮᱴᱟᱜ ᱦᱚᱲᱟᱜ ᱠᱷᱩᱥᱤ ᱨᱮ ᱟᱵᱚ ᱦᱚᱸ ᱠᱟᱹᱴᱤᱡ ᱠᱷᱩᱥᱤ ᱵᱚᱱ ᱮᱢᱚᱜ ᱢᱟ᱾ ᱟᱨ ᱟᱵᱚ ᱵᱚᱱ ᱠᱷᱩᱥᱤ ᱞᱮᱱᱠᱷᱟᱡ ᱪᱚᱴ ᱪᱟᱸᱫᱚ ᱢᱟᱨᱟᱝ ᱵᱩᱨᱩ ᱡᱟᱦᱮᱨ ᱟᱭᱳ ᱱᱩᱠᱤᱱ ᱦᱚᱸᱠᱤᱱ ᱠᱷᱩᱥᱤᱜᱼᱟ᱾ ᱟᱨ ᱩᱱᱠᱤᱱ ᱠᱤᱱ ᱠᱷᱩᱥᱤ ᱞᱮᱱᱠᱷᱟᱡ ᱫᱩᱱᱤᱭᱟᱹ ᱫᱷᱟᱹᱨᱛᱤ ᱥᱟᱱᱟᱢ ᱜᱮ ᱠᱷᱩᱥᱤ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾